ᱟᱹᱱᱫᱷᱟᱹᱨᱤᱭᱟᱹ ᱟᱹᱛᱩ ᱨᱮ ᱢᱤᱫ ᱢᱟᱨᱟᱝ ᱫᱚᱨᱵᱟᱨ ᱦᱩᱭ ᱥᱟᱹᱛ ᱟᱠᱟᱱᱟ, ᱡᱟᱦᱟᱸ ᱨᱮᱫᱚ ᱠᱤᱧᱡᱷᱤᱨ ᱫᱷᱟᱯ ᱨᱤᱱ ᱯᱟᱨᱜᱟᱱᱟ ᱠᱩᱢᱩᱴ ᱠᱚ ᱚᱸᱰᱮ ᱠᱚ ᱥᱮᱴᱮᱨ ᱛᱟᱦᱮᱸ ᱠᱟᱱᱟ ᱟᱨ ᱚᱱᱟ ᱵᱤᱪᱟᱹᱨ ᱠᱚ ᱛᱚᱯᱟᱜ ᱟᱠᱟᱜᱼᱟ᱾ ᱵᱟᱲᱟᱭ ᱜᱮᱭᱟ ᱵᱚ, ᱟᱹᱱᱫᱷᱟᱹᱨᱤ ᱟᱹᱛᱩ, ᱡᱟᱦᱟᱸ ᱫᱚ ᱠᱤᱧᱡᱷᱤᱨ ᱦᱚᱱᱚᱛ ᱨᱮᱱᱟᱝ ᱦᱟᱴᱚᱰᱤ ᱵᱞᱚᱠ ᱨᱮ ᱢᱮᱱᱟᱜᱼᱟ ᱟᱹᱱᱫᱷᱟᱹᱨᱤ ᱟᱹᱛᱩ᱾ ᱚᱱᱟ ᱟᱹᱛᱩ ᱨᱮᱱ ᱜᱮ ᱟᱹᱠᱤᱱ ᱵᱚᱭᱦᱟ ᱵᱚᱭᱦᱟ ᱵᱷᱤᱛᱤᱨ ᱨᱮ ᱵᱟᱝᱠᱤᱱ ᱯᱚᱴᱟᱣ ᱞᱮᱱ ᱤᱫᱤ ᱠᱟᱛᱮᱫ ᱢᱟᱨᱟᱝ ᱵᱚᱭᱦᱟ ᱫᱚ 7 ᱵᱚᱨᱥᱚ ᱜᱟᱱ ᱠᱚ ᱵᱟᱨᱚᱱ ᱞᱮᱫᱮᱭᱟ ᱟᱨ ᱵᱟᱝᱢᱟ ᱢᱤᱫ ᱪᱟᱨᱮᱡ ᱠᱚ ᱥᱟᱦᱟ ᱞᱮᱫᱮᱭᱟ᱾ ᱚᱱᱟ ᱵᱤᱪᱟᱹᱨ ᱟᱨ ᱟᱹᱠᱤᱱ ᱟᱥᱟᱢᱤ ᱴᱷᱮᱱ ᱠᱷᱚᱱ ᱵᱟᱲᱟᱭᱚᱜ ᱠᱟᱱ ᱛᱟᱦᱮᱸ ᱫᱚ ᱟᱹᱠᱤᱱᱟᱜ ᱦᱟᱥᱟ ᱦᱟᱹᱴᱤᱧ ᱦᱟᱹᱯᱟᱹᱴᱤᱧ ᱤᱫᱤ ᱠᱟᱛᱮᱫ ᱵᱟᱫ ᱵᱤᱵᱟᱫ ᱦᱩᱭ ᱞᱮᱱᱟ ᱟᱨ ᱵᱟᱝᱢᱟ ᱵᱟᱝᱠᱤᱱ ᱯᱚᱴᱟᱣ ᱞᱮᱱᱟ ᱦᱟᱥᱟ ᱦᱟᱹᱴᱤᱧ ᱦᱟᱹᱯᱟᱹᱴᱤᱧ ᱤᱫᱤ ᱠᱟᱛᱮᱫ, ᱡᱟᱦᱟᱸ ᱤᱫᱤ ᱠᱟᱛᱮᱫ ᱵᱤᱪᱟᱹᱨ ᱛᱟᱭᱚᱢ ᱵᱤᱪᱟᱹᱨ ᱦᱩᱭᱩᱜ ᱠᱟᱱ ᱛᱟᱦᱮᱸ ᱫᱚ, ᱢᱮᱱᱠᱷᱟᱱ ᱵᱤᱪᱟᱹᱨ ᱜᱮ ᱵᱟᱝ ᱠᱚ ᱛᱚᱯᱟᱜ ᱫᱟᱲᱮᱭᱟᱜ ᱠᱟᱱ ᱛᱟᱦᱮᱸ ᱫᱚ᱾ ᱢᱮᱱᱠᱷᱟᱱ ᱦᱚᱞᱟ ᱡᱟᱦᱟᱸ ᱫᱚ ᱯᱷᱟᱭᱱᱟᱞᱤ ᱚᱱᱟ ᱵᱤᱪᱟᱹᱨ ᱠᱚ ᱛᱚᱯᱟᱜ ᱟᱠᱟᱜᱼᱟ, ᱡᱟᱦᱟᱸ ᱫᱚ ᱠᱤᱧᱡᱷᱤᱨ ᱫᱷᱟᱯ ᱨᱤᱱ ᱯᱟᱨᱜᱟᱱᱟ ᱠᱩᱢᱩᱴ ᱚᱸᱰᱮ ᱥᱮᱴᱮᱨ ᱛᱟᱦᱮᱸ ᱠᱟᱛᱮᱫ ᱚᱱᱟ ᱵᱤᱪᱟᱹᱨ ᱠᱚ ᱛᱚᱯᱟᱜ ᱟᱠᱟᱜᱼᱟ᱾ ᱛᱮᱦᱮᱧ ᱱᱚᱣᱟ ᱟᱹᱱᱫᱷᱟᱹᱨᱤᱭᱟᱹ ᱜᱚᱨᱟᱢ ᱨᱮ ᱢᱟᱹᱡᱷᱤ ᱦᱚᱯᱚᱱ ᱢᱟᱱ ᱵᱷᱤᱢᱚ ᱦᱮᱢᱵᱨᱚᱢ ᱟᱹᱠᱤᱱᱟᱜ ᱢᱤᱫᱴᱤᱡ ᱟᱹᱰᱤ ᱪᱮᱫ ᱪᱚᱝ ᱚᱱᱠᱟ ᱮᱴᱠᱮᱴᱚᱬᱮ ᱛᱟᱦᱮᱸ ᱠᱟᱱᱟ᱾ 7 ᱥᱟᱞ ᱵᱟ 7 ᱵᱚᱨᱥᱚ ᱟᱹᱛᱩ ᱠᱷᱚᱱ ᱠᱚ ᱵᱟᱫ ᱞᱮᱫᱮᱭᱟ᱾ ᱚᱱᱟ ᱫᱚ ᱟᱹᱠᱤᱱ ᱵᱚᱭᱦᱟ ᱛᱟᱹᱠᱤᱱᱟᱜ ᱦᱟᱥᱟ ᱮᱴᱠᱮᱴᱚᱬᱮ ᱤᱫᱤ ᱠᱟᱛᱮᱫ ᱜᱮ ᱚᱱᱟ ᱢᱤᱫᱴᱤᱡ ᱠᱟᱹᱯᱷᱟᱹᱨᱤᱭᱟᱹ ᱛᱟᱦᱮᱸ ᱠᱟᱱᱟ᱾ ᱱᱚᱣᱟ ᱠᱟᱹᱯᱷᱟᱹᱨᱤᱭᱟᱹ ᱤᱫᱤ ᱠᱟᱛᱮᱫ ᱜᱮ ᱟᱹᱰᱤ ᱠᱳᱨᱴ ᱠᱚᱪᱟᱹᱨᱤ ᱥᱮᱫ ᱦᱚᱸᱠᱤᱱ ᱥᱮᱱ ᱞᱮᱱᱟ ᱟᱨ ᱟᱹᱰᱤ ᱟᱹᱰᱤ ᱫᱷᱟᱣ ᱫᱷᱟᱯ ᱨᱮ ᱢᱟᱱᱮ ᱟᱥᱮᱠᱟ, ᱱᱚᱣᱟ ᱢᱩᱠᱟᱹᱢ ᱯᱟᱨᱜᱟᱱᱟ, ᱛᱮᱞᱚᱜᱟᱹᱲᱤᱭᱟᱹ ᱯᱩᱱᱟᱹᱯᱟᱹᱱᱤ ᱢᱩᱠᱟᱹᱢ ᱯᱟᱨᱜᱟᱱᱟ ᱤᱫᱤ ᱠᱟᱛᱮᱫ ᱱᱚᱣᱟ ᱫᱩᱯᱲᱩᱵ ᱫᱚ ᱦᱩᱭ ᱞᱮᱱᱟ᱾ ᱫᱩᱯᱲᱩᱵ ᱨᱮ ᱠᱤᱪᱷᱩ ᱫᱚ ᱠᱮᱪᱮᱫ ᱞᱮᱱ ᱜᱮᱪᱚᱝ, ᱚᱱᱟ ᱫᱚ ᱵᱟᱹᱞᱤᱧ ᱞᱟᱹᱭ ᱫᱟᱲᱮᱭᱟᱜᱼᱟ᱾ ᱛᱚ ᱮᱱ ᱨᱮᱦᱚᱸ ᱟᱹᱞᱤᱧ ᱴᱷᱮᱱ ᱡᱚᱠᱷᱚᱱ ᱠᱮᱥ ᱠᱤᱱ ᱮᱢ ᱠᱮᱜᱼᱟ ᱡᱤᱞᱟᱹ ᱢᱟᱹᱡᱷᱤ ᱯᱟᱨᱜᱟᱱᱟ ᱢᱚᱦᱚᱞ ᱨᱮ, ᱚᱱᱟ ᱤᱫᱤ ᱠᱟᱛᱮ ᱜᱮ ᱛᱮᱦᱮᱧ ᱫᱚ ᱱᱚᱣᱟ ᱟᱹᱱᱫᱷᱟᱹᱨᱤᱭᱟᱹ ᱚᱱᱟ ᱪᱮᱛᱟᱱ ᱴᱚᱞᱟ ᱢᱟᱱ ᱦᱟᱸᱥᱫᱟ, ᱢᱟᱹᱡᱷᱤ ᱦᱟᱸᱥᱫᱟ ᱜᱚᱢᱠᱮ ᱛᱟᱹᱠᱤᱱᱟᱜ ᱴᱷᱟᱶ ᱨᱮ ᱱᱚᱣᱟ ᱠᱤᱧᱡᱷᱤᱨ ᱡᱟᱠᱟᱛ ᱢᱟᱹᱡᱷᱤ ᱯᱟᱨᱜᱟᱱᱟ ᱠᱚ ᱟᱨ ᱡᱤᱞᱟᱹ ᱥᱚᱦᱮᱫ ᱠᱚ, ᱯᱤᱲ ᱯᱟᱨᱜᱟᱱᱟ ᱠᱚ ᱡᱚᱛᱚ ᱦᱚᱲ ᱦᱮᱡ ᱠᱟᱛᱮᱫ ᱡᱟᱦᱟᱸ ᱱᱚᱰᱮᱱᱟᱜ ᱵᱤᱪᱟᱹᱨ ᱟᱹᱰᱤ ᱱᱟᱯᱟᱭ ᱛᱮ ᱥᱩᱥᱟᱹᱨᱮᱱᱟ ᱟᱨ ᱥᱟᱞᱟ ᱜᱚᱴᱟᱭᱮᱱᱟ᱾ ᱛᱮᱦᱮᱧ ᱠᱷᱚᱱ ᱫᱚ ᱱᱩᱭ ᱵᱷᱤᱢᱚ ᱦᱮᱢᱵᱨᱚᱢ ᱫᱚ ᱱᱩᱭ ᱟᱹᱱᱫᱷᱟᱹᱨᱤᱭᱟᱹ ᱢᱟᱹᱡᱷᱤ ᱛᱟᱹᱨᱤ ᱨᱮᱜᱮ ᱛᱟᱦᱮᱱᱟ ᱟᱨ ᱱᱟᱭ ᱜᱮ ᱱᱟᱯᱟᱭ ᱜᱮ ᱡᱟᱣ ᱞᱮᱠᱟᱜᱮ ᱟᱵᱚᱣᱟᱜ ᱥᱟᱶᱛᱟ ᱟᱹᱨᱤ ᱞᱮᱠᱟ ᱛᱮᱜᱮ ᱟᱹᱠᱤᱱᱤᱡ ᱦᱚᱯᱚᱱ ᱢᱮᱱᱛᱮ ᱠᱤᱱ ᱟᱛᱟᱝ ᱫᱟᱨᱟᱢ ᱠᱮᱫᱮᱭᱟ, ᱵᱟᱹᱠᱤᱱ ᱥᱮᱯᱮᱧ ᱠᱮᱫᱮᱭᱟ᱾ ᱟᱨ ᱱᱚᱣᱟ ᱜᱮ ᱱᱚᱣᱟ ᱡᱤᱞᱟᱹ ᱢᱟᱹᱡᱷᱤ ᱯᱟᱨᱜᱟᱱᱟ ᱢᱚᱦᱚᱞ ᱠᱷᱚᱱ ᱱᱚᱣᱟ ᱵᱤᱪᱟᱹᱨ ᱜᱮ ᱥᱟᱨ ᱮᱱᱟ᱾ ᱡᱟᱦᱳ, ᱚᱱᱟ ᱜᱮ ᱟᱹᱰᱤ ᱨᱟᱹᱥᱠᱟᱹ ᱨᱮᱭᱟᱜ ᱠᱟᱛᱷᱟ᱾ ᱟᱵᱚᱣᱟᱜ ᱵᱤᱪᱟᱹᱨ ᱵᱮᱵᱚᱥᱛᱷᱟ ᱨᱮᱫᱚ ᱴᱚᱞᱟ ᱨᱮ ᱵᱟᱝ ᱛᱚᱯᱟᱭᱮᱱ ᱠᱷᱟᱱ ᱯᱩᱲᱥᱤ ᱨᱮ ᱪᱟᱞᱟᱜ ᱠᱟᱱᱟ, ᱯᱩᱲᱥᱤ ᱨᱮ ᱵᱟᱝ ᱛᱚᱯᱟᱭᱮᱱ ᱠᱷᱟᱱ ᱯᱤᱲ ᱨᱮ ᱪᱟᱞᱟᱜ ᱠᱟᱱᱟ, ᱯᱤᱲ ᱨᱮ ᱵᱟᱝ ᱛᱚᱯᱟᱭᱮᱱ ᱠᱷᱟᱱ ᱫᱤᱥᱚᱢ ᱫᱷᱟᱯ ᱨᱮᱦᱚᱸ ᱠᱟᱛᱷᱟ ᱪᱟᱞᱟᱜ ᱠᱟᱱᱟ᱾ ᱮᱱ ᱨᱮᱦᱚᱸ ᱟᱵᱚ ᱫᱚ ᱟᱵᱚ ᱛᱮᱜᱮ ᱵᱤᱪᱟᱹᱨ ᱠᱟᱛᱮᱫ ᱵᱚ ᱛᱚᱯᱟᱜ ᱜᱮᱭᱟ᱾ ᱢᱮᱱᱠᱷᱟᱱ ᱱᱤᱛ ᱨᱤᱱ ᱦᱚᱲ ᱛᱤᱱᱟᱹᱜ ᱜᱟᱱ ᱱᱚᱣᱟ ᱵᱮᱵᱚᱥᱛᱷᱟ ᱵᱟᱝ ᱠᱚ ᱵᱟᱲᱟᱭ ᱤᱫᱤ ᱠᱟᱛᱮᱫ ᱠᱳᱨᱴ ᱠᱚᱪᱮᱨᱤ ᱨᱮᱱᱟᱝ ᱥᱟᱦᱟᱨᱟ ᱠᱚ ᱤᱫᱤᱭᱮᱫᱼᱟ ᱟᱨ ᱥᱚᱢᱟᱡᱽ ᱨᱮᱠᱚ ᱚᱯᱚᱫᱚᱥᱛᱚ ᱦᱚᱪᱚᱜ ᱠᱟᱱᱟ᱾ ᱢᱮᱱᱠᱷᱟᱱ ᱟᱯᱮ ᱵᱟᱲᱟᱭ ᱞᱟᱹᱜᱤᱫ ᱱᱚᱣᱟᱧ ᱞᱟᱹᱭ ᱫᱚᱦᱚ ᱠᱟᱜ ᱫᱚ, ᱟᱵᱚ ᱫᱚ ᱟᱵᱚ ᱛᱮᱜᱮ ᱵᱚ ᱥᱚᱥᱟᱥᱚᱱᱚᱜ ᱠᱟᱱᱟ, ᱟᱨ ᱵᱟᱝᱢᱟ ᱟᱵᱚᱣᱟᱜ ᱥᱚᱥᱟᱥᱚᱱ ᱵᱮᱵᱚᱥᱛᱷᱟ ᱵᱷᱤᱛᱤᱨ ᱨᱮᱜᱮ ᱟᱵᱚ ᱫᱚᱵᱚ ᱛᱟᱦᱮᱱ ᱠᱟᱱᱟ᱾ ᱟᱨ ᱟᱵᱚᱣᱟᱜ ᱱᱚᱝᱠᱟᱱ ᱮᱴᱠᱮᱴᱚᱬᱮ ᱡᱟᱦᱟᱸ ᱜᱮ ᱟᱱᱟᱴ ᱠᱚ ᱦᱤᱡᱩᱜ ᱠᱟᱱᱟ, ᱟᱵᱚ ᱵᱷᱤᱛᱤᱨ ᱨᱮᱜᱮ ᱵᱚ ᱵᱤᱪᱟᱹᱨ ᱛᱚᱯᱟᱜ ᱜᱮᱭᱟ᱾ ᱛᱷᱟᱱᱟ ᱵᱚ ᱪᱟᱞᱟᱜ ᱨᱮᱦᱚᱸ ᱛᱷᱟᱱᱟ ᱵᱟᱞᱟ ᱢᱟᱲᱟᱝ ᱨᱮ ᱟᱵᱚᱭ ᱠᱩᱞᱤ ᱵᱚᱱᱟ ᱫᱚ, ᱟᱯᱮ ᱟᱹᱛᱩ ᱚᱲᱟᱜ ᱨᱮᱯᱮ ᱵᱤᱪᱟᱹᱨ ᱟᱠᱟᱫᱼᱟ ᱪᱮ ᱵᱟᱝ ᱜᱮ ᱢᱮᱱᱛᱮ᱾ ᱢᱮᱱᱠᱷᱟᱱ ᱱᱚᱰᱮ ᱠᱷᱚᱱ ᱟᱵᱚ ᱵᱟᱲᱟᱭ ᱫᱚᱨᱠᱟᱨ, ᱥᱚᱝᱵᱤᱫᱷᱟᱱ ᱦᱚᱸ ᱟᱵᱚ ᱵᱤᱪᱟᱹᱨ ᱨᱮᱱᱟᱝ ᱚᱫᱷᱤᱠᱟᱨ ᱮ ᱮᱢᱟᱵᱚᱱ ᱠᱟᱱᱟ᱾ ᱟᱨ ᱚᱱᱟ ᱚᱫᱷᱤᱠᱟᱨ ᱤᱫᱤ ᱠᱟᱛᱮᱫ ᱜᱮ ᱟᱵᱚ ᱛᱮᱦᱮᱧ ᱟᱹᱛᱩ ᱟᱠᱷᱲᱟ ᱨᱮ ᱪᱮ ᱯᱤᱲ ᱟᱠᱷᱲᱟ ᱨᱮ ᱫᱩᱲᱩᱵ ᱠᱟᱛᱮᱫ ᱱᱚᱣᱟ ᱵᱚ ᱵᱤᱪᱟᱹᱨ ᱛᱚᱯᱟᱜ ᱫᱟᱲᱮᱭᱟᱜ ᱠᱟᱱᱟ᱾ ᱱᱚᱣᱟ ᱵᱤᱪᱟᱹᱨ ᱟᱠᱷᱲᱟ ᱨᱮᱫᱚ ᱱᱚᱣᱟ ᱛᱮᱦᱮᱧ ᱠᱷᱚᱱᱟᱜ ᱱᱚᱜᱼᱚᱭ 7 ᱵᱚᱪᱷᱚᱨ ᱦᱩᱭᱱᱟ᱾ ᱛᱚ ᱢᱤᱫ ᱦᱚᱲ ᱱᱚᱣᱟ ᱴᱚᱞᱟ ᱯᱟᱦᱴᱟ ᱠᱷᱚᱱᱟᱜ ᱛᱟᱨᱢᱟᱱᱮ ᱵᱷᱮᱜᱟᱨ ᱠᱟᱛᱮ ᱛᱟᱦᱮᱸ ᱠᱟᱱᱟᱭ᱾ ᱟᱫᱚ ᱚᱱᱟ ᱵᱷᱮᱜᱟᱨ ᱫᱚ ᱱᱚᱝᱠᱟᱱᱟᱜ ᱛᱟᱦᱮᱸ ᱠᱟᱱᱟ, ᱟᱠᱚ ᱵᱚᱭᱦᱟ ᱵᱚᱭᱦᱟ ᱵᱷᱤᱛᱨᱤ ᱨᱮ ᱚᱛ ᱦᱟᱥᱟ ᱦᱟᱹᱴᱤᱧ ᱨᱮᱭᱟᱜ ᱠᱟᱛᱷᱟ ᱪᱮᱛᱟᱱ ᱨᱮ ᱨᱟᱠᱟᱵ ᱞᱮᱱᱟ᱾ ᱟᱫᱚ ᱚᱱᱟ ᱠᱟᱛᱷᱟ ᱜᱮ ᱟᱹᱰᱤ ᱢᱟᱨᱟᱝ ᱥᱮᱫ ᱪᱟᱞᱟᱣ ᱮᱱᱟ, ᱡᱟᱦᱟᱸ ᱠᱤ ᱛᱮᱦᱮᱧ ᱟᱹᱵᱤᱱ ᱧᱮᱞ ᱵᱤᱱ, ᱟᱵᱚ ᱟᱥᱮᱠᱟ ᱦᱮᱰ ᱚᱯᱷᱤᱥ ᱨᱟᱭᱨᱚᱝᱯᱩᱨ ᱦᱚᱸ ᱱᱚᱣᱟᱭ ᱵᱤᱪᱟᱹᱨ ᱞᱮᱜᱼᱟ, ᱠᱤᱱᱛᱩ ᱵᱤᱪᱟᱹᱨ ᱠᱟᱛᱮ ᱦᱚᱸ ᱱᱚᱣᱟ ᱚᱱᱠᱟ ᱛᱷᱩᱠᱟᱹᱢ ᱜᱮ ᱛᱟᱦᱮᱸᱭᱮᱱᱟ᱾ ᱚᱱᱟ ᱛᱟᱭᱚᱢ ᱟᱵᱚ ᱵᱨᱟᱧᱪ ᱟᱥᱮᱠᱟ ᱫᱤᱜᱤᱯᱩᱥ ᱱᱩᱠᱤᱱ ᱦᱚᱸᱠᱤᱱ ᱵᱤᱪᱟᱹᱨ ᱞᱮᱜᱼᱟ᱾ ᱛᱚ ᱚᱱᱟ ᱵᱤᱪᱟᱹᱨ ᱦᱚᱸ ᱱᱚᱝᱠᱟ ᱛᱷᱩᱠᱟᱹᱢ ᱨᱮᱜᱮ ᱛᱟᱦᱮᱸᱭᱮᱱᱟ, ᱠᱟᱹᱢᱤ ᱨᱮ ᱵᱟᱝ ᱞᱟᱜᱟᱣ ᱞᱮᱱᱟ᱾ ᱟᱫᱚ ᱚᱱᱟ ᱛᱟᱭᱚᱢ ᱟᱨᱦᱚᱸ ᱴᱚᱞᱟ ᱨᱮ ᱟᱹᱰᱤᱜᱟᱱ ᱱᱚᱣᱟ ᱪᱮᱛᱟᱱ ᱨᱮ ᱫᱟᱯᱟᱞ ᱠᱚ ᱦᱩᱭ ᱞᱮᱱᱟ᱾ ᱫᱟᱯᱟᱞ ᱠᱚ ᱦᱩᱭ ᱠᱟᱛᱮᱱ ᱠᱮᱥ ᱢᱟᱥ ᱦᱩᱭᱮᱱᱟ᱾ ᱱᱚᱣᱟ ᱠᱮᱥ ᱫᱚ ᱠᱳᱨᱴ ᱦᱚᱸ ᱪᱟᱞᱟᱣ ᱞᱮᱱᱟ᱾ ᱟᱫᱚ ᱮᱱᱛᱮ ᱨᱮᱦᱚᱸ ᱱᱚᱣᱟ ᱠᱳᱨᱴ ᱦᱚᱸ ᱵᱟᱭ ᱵᱤᱪᱟᱹᱨ ᱫᱟᱲᱮᱭᱟᱫᱼᱟ᱾ ᱛᱚᱵᱮ ᱢᱩᱪᱟᱹᱫ ᱨᱮ ᱟᱵᱚ ᱱᱚᱣᱟ ᱟᱹᱱᱫᱷᱟᱹᱨᱤᱭᱟᱹ ᱢᱟᱹᱡᱷᱤ ᱦᱚᱯᱚᱱ, ᱪᱤᱞᱤ ᱵᱚ ᱢᱮᱛᱟᱭ ᱠᱟᱱᱟ? ᱵᱷᱤᱢᱚ ᱦᱮᱢᱵᱨᱚᱢ ᱛᱤᱠᱤᱱ ᱢᱩᱪᱟᱹᱫ ᱨᱮ ᱚᱠᱟ ᱞᱮᱠᱟ ᱨᱮᱪᱚ ᱠᱤᱱ ᱩᱭᱦᱟᱹᱨ ᱧᱟᱢ ᱠᱮᱜᱼᱟ, ᱟᱵᱚ ᱠᱤᱧᱡᱷᱤᱨ ᱢᱟᱹᱡᱷᱤ ᱯᱟᱨᱜᱟᱱᱟ ᱢᱚᱦᱚᱞ ᱨᱮ ᱠᱤᱱ ᱤᱡᱷᱟᱹᱨ ᱠᱤᱱ ᱮᱢ ᱞᱮᱜᱼᱟ᱾ ᱫᱩᱯᱲᱩᱵ ᱨᱮᱫᱚ ᱱᱚᱣᱟ ᱴᱷᱟᱹᱣᱠᱟᱹᱭᱮᱱᱟ ᱡᱮ ᱟᱠᱚ ᱵᱚᱭᱦᱟ ᱵᱷᱤᱛᱨᱤ ᱨᱮ ᱡᱟᱦᱟᱸ ᱛᱟᱠᱚ ᱨᱟᱪᱟᱜ ᱨᱟᱯᱟᱪᱟᱜ ᱛᱟᱦᱮᱸ ᱠᱟᱱᱟ ᱚᱛ ᱦᱟᱥᱟ ᱦᱟᱹᱴᱤᱧ ᱪᱮᱛᱟᱱ ᱨᱮ, ᱟᱪᱪᱷᱟ ᱟᱪᱪᱷᱟ ᱵᱩᱡᱷᱟᱹᱢᱟᱲᱟ ᱤᱫᱤ ᱠᱟᱛᱮᱫ, ᱟᱫᱚ ᱛᱮᱦᱮᱧ ᱫᱚ ᱚᱱᱟ ᱠᱚ ᱛᱮᱦᱮᱧ ᱵᱚᱱ ᱥᱚᱞᱦᱮᱭᱟᱫ ᱠᱚᱣᱟ᱾ ᱟᱨ ᱚᱠᱟ ᱞᱮᱠᱟ ᱠᱚ ᱦᱟᱹᱴᱤᱧᱟ, ᱚᱠᱟ ᱞᱮᱠᱟ ᱚᱱᱟ ᱠᱚ ᱪᱮᱛᱟᱱ ᱨᱮ ᱟᱵᱚ ᱵᱚ ᱞᱟᱹᱭ ᱥᱚᱫᱚᱨᱟᱫ ᱠᱚᱣᱟ, ᱛᱚ ᱚᱱᱟ ᱞᱮᱠᱟᱛᱮ ᱟᱠᱚ ᱴᱷᱤᱠ ᱜᱮᱠᱚ ᱵᱩᱡᱷᱟᱹᱣ ᱠᱮᱜᱼᱟ᱾ ᱛᱚ ᱚᱱᱟ ᱞᱮᱠᱟᱛᱮ ᱛᱮᱦᱮᱧᱟᱜ ᱢᱤᱴᱤᱝ ᱫᱚ ᱱᱟᱯᱟᱭ ᱛᱮᱜᱮ ᱥᱩᱥᱟᱹᱨᱮᱱᱟ ᱢᱮᱱᱛᱮ ᱥᱟᱵ᱾ ᱡᱚᱦᱟᱨ᱾ ᱤᱧᱟᱹᱜ ᱧᱩᱛᱩᱢ ᱫᱚ ᱯᱟᱹᱨᱟᱹᱣ ᱦᱟᱸᱥᱫᱟ, ᱦᱚᱦᱚ ᱧᱩᱛᱩᱢ ᱯᱤᱨᱩ᱾ ᱟᱨ ᱢᱤᱥᱚᱱ ᱥᱟᱨᱱᱟ ᱠᱮᱣᱚᱱᱡᱷᱚᱨ ᱨᱤᱱᱤᱡ ᱯᱨᱮᱥᱤᱰᱮᱱᱴ ᱟᱨ ᱞᱳᱣᱟ ᱞᱚᱲᱮ ᱛᱩᱯᱩᱱᱟᱹᱭ ᱜᱷᱟᱴ, ᱴᱤᱠᱨᱟᱹ ᱢᱩᱠᱟᱹᱢ ᱯᱟᱦᱴᱟ ᱠᱷᱚᱱ ᱯᱨᱮᱥᱤᱰᱮᱱᱴ ᱞᱮᱠᱟ ᱢᱮᱱᱟᱜ ᱞᱤᱧᱟ᱾ ᱛᱮᱦᱮᱧᱟᱜ ᱵᱤᱪᱟᱹᱨ ᱪᱮᱫ ᱞᱮᱠᱟ ᱵᱤᱱ ᱵᱩᱡᱷᱟᱹᱣ ᱠᱮᱫᱟ? ᱴᱷᱤᱠ ᱴᱷᱟᱠ ᱨᱟᱭ ᱦᱩᱭᱱᱟ ᱪᱮ ᱵᱟᱝ? ᱦᱚᱸ, ᱛᱮᱦᱮᱧᱟᱜ ᱵᱤᱪᱟᱹᱨ ᱡᱟᱦᱟᱸ ᱦᱩᱭᱱᱟ, ᱚᱵᱚᱥᱥᱚ ᱢᱟᱲᱟᱝ ᱦᱚᱸ ᱵᱤᱪᱟᱹᱨ ᱢᱟ ᱦᱩᱭ ᱞᱮᱱ ᱜᱮᱭᱟ, ᱛᱚᱵᱮ ᱚᱱᱟ ᱟᱵᱚ ᱥᱟᱶᱛᱟ ᱛᱟᱞᱟᱨᱮ ᱠᱤᱪᱷᱤ ᱛᱷᱟᱨᱰ ᱯᱟᱨᱴᱤ ᱠᱚ ᱵᱚᱞᱚ ᱞᱮᱱᱟ, ᱡᱟᱦᱟᱸ ᱵᱩᱡᱷᱟᱹᱜ ᱠᱟᱱᱟ ᱟᱹᱰᱤᱜᱟᱱ ᱜᱟᱶᱛᱟ ᱠᱚ ᱢᱮᱱᱟᱜ ᱠᱚᱣᱟ, ᱠᱤᱪᱷᱤ ᱜᱟᱶᱛᱟ ᱫᱚ ᱥᱟᱱᱛᱟᱲ ᱵᱤᱨᱳᱫᱷᱤ, ᱵᱟᱝᱢᱟ ᱥᱟᱶᱛᱟ ᱵᱤᱨᱳᱫᱷᱤ ᱠᱚ ᱠᱟᱹᱢᱤ ᱠᱟᱱᱟ, ᱩᱱᱠᱩ ᱦᱚᱸ ᱱᱚᱣᱟ ᱛᱟᱞᱟ ᱨᱮᱠᱚ ᱥᱚᱲᱚ ᱵᱚᱞᱚ ᱞᱮᱱ ᱞᱮᱠᱟ ᱵᱩᱡᱷᱟᱹᱜ ᱠᱟᱱᱟ, ᱡᱟᱦᱟᱸ ᱤᱫᱤ ᱠᱟᱛᱮ ᱱᱚᱣᱟ ᱟᱹᱱᱫᱷᱟᱹᱨᱤᱭᱟᱹ ᱟᱹᱛᱩ ᱨᱮᱱ ᱢᱟᱹᱡᱷᱤ ᱵᱟᱵᱟ ᱟᱹᱰᱤ ᱯᱨᱚᱭᱟᱥ ᱠᱟᱛᱮ ᱦᱚᱸ ᱵᱟᱹᱠᱤᱱ ᱥᱚᱞᱦᱮ ᱫᱟᱲᱮᱭᱟᱜ ᱛᱟᱦᱮᱸᱫ ᱱᱚᱣᱟ᱾ ᱱᱚᱣᱟ ᱥᱩᱨ ᱯᱩᱲᱥᱤ ᱢᱟᱹᱡᱷᱤ ᱠᱚ ᱫᱩᱲᱩᱵ ᱞᱮᱱᱟ ᱟᱨ ᱛᱮᱞᱚᱜᱟᱹᱲᱤᱭᱟᱹ ᱢᱩᱠᱟᱹᱢ, ᱛᱟᱨᱯᱚᱨᱮ ᱱᱚᱝᱠᱟᱛᱮ ᱡᱟᱦᱟᱸ ᱛᱟᱦᱮᱸ ᱞᱮᱱᱟ ᱯᱩᱲᱥᱤ ᱢᱟᱹᱡᱷᱤ ᱠᱚ ᱡᱚᱛᱚ ᱠᱚ ᱫᱩᱲᱩᱵ ᱞᱮᱱ ᱜᱮᱭᱟ, ᱠᱤᱱᱛᱩ ᱟᱹᱰᱤ ᱠᱚ ᱯᱨᱚᱭᱟᱥ ᱞᱮᱫ ᱜᱮᱭᱟ᱾ ᱛᱟᱨᱯᱚᱨᱮ ᱨᱟᱭᱨᱚᱝᱯᱩᱨ ᱟᱥᱮᱠᱟ ᱫᱷᱟᱹᱨᱤᱡ ᱪᱟᱞᱟᱣ ᱞᱮᱱᱟ, ᱛᱟᱨᱯᱚᱨᱮ ᱯᱤᱲ ᱯᱟᱨᱜᱟᱱᱟ ᱠᱚ ᱟᱹᱰᱤ ᱠᱚ ᱯᱨᱚᱭᱟᱥ ᱞᱮᱫᱼᱟ, ᱵᱟᱭ ᱛᱚᱯᱟᱜ ᱞᱮᱱᱟ᱾ ᱠᱤᱱᱛᱩ ᱟᱹᱞᱤᱧᱟᱜ ᱩᱭᱦᱟᱹᱨ ᱫᱚ, ᱛᱮᱦᱮᱧ ᱡᱟᱦᱟᱸ ᱞᱮᱠᱟ ᱵᱤᱪᱟᱹᱨ ᱞᱮᱱᱟ, ᱦᱳᱭᱛᱳ ᱚᱱᱠᱟ ᱫᱷᱟᱨᱟ ᱜᱮ ᱦᱩᱭ ᱟᱠᱟᱱᱟ ᱯᱟᱞᱮ ᱢᱟᱲᱟᱝ ᱦᱚᱸ, ᱠᱤᱱᱛᱩ ᱟᱹᱞᱤᱧᱟᱜ ᱩᱭᱦᱟᱹᱨ ᱱᱚᱰᱮ ᱱᱤᱥᱪᱚᱭ ᱛᱷᱟᱨᱰ ᱯᱟᱨᱴᱤ ᱵᱚᱞᱚ ᱞᱮᱱᱟᱭ, ᱡᱟᱦᱟᱸ ᱤᱫᱤ ᱠᱟᱛᱮ ᱟᱵᱚ ᱥᱟᱶᱛᱟ ᱟᱹᱨᱤ ᱪᱮᱛᱟᱱ ᱨᱮ ᱱᱟᱥᱮᱱᱟᱜ ᱮᱴᱠᱮᱴᱚᱬᱮ ᱛᱟᱦᱮᱸ ᱠᱟᱱ ᱤᱫᱤ ᱠᱟᱛᱮ ᱵᱩᱯᱩᱡᱷᱟᱹᱣ ᱨᱮ ᱱᱟᱥᱮᱱᱟᱜ ᱟᱱᱟᱴ ᱛᱟᱦᱮᱸ ᱞᱮᱱᱟ᱾ ᱟᱫᱚ ᱛᱮᱦᱮᱧ ᱢᱟᱹᱡᱷᱤ ᱯᱟᱨᱜᱟᱱᱟ ᱢᱟᱫᱽᱫᱷᱚᱢ ᱛᱮ ᱡᱚᱜᱽᱫᱤᱥ ᱵᱷᱟᱭ ᱟᱨ ᱛᱟᱦᱮᱸ ᱞᱮᱱᱟ ᱠᱤᱱ ᱡᱚᱜᱽ ᱯᱟᱨᱜᱟᱱᱟ ᱠᱮᱣᱚᱱᱡᱷᱚᱨ ᱢᱟᱹᱡᱷᱤ ᱯᱟᱨᱜᱟᱱᱟ ᱢᱚᱦᱚᱞ, ᱟᱨ ᱯᱟᱨᱜᱟᱱᱟ ᱜᱚᱢᱠᱮ ᱠᱤᱱ ᱛᱟᱦᱮᱸ ᱞᱮᱱᱟ ᱥᱚᱢᱨᱟᱴ ᱴᱩᱰᱩ ᱜᱚᱢᱠᱮ ᱟᱨ ᱯᱟᱨᱟᱱᱤᱠ ᱱᱤᱢᱩ ᱴᱩᱰᱩ, ᱟᱨ ᱚᱱᱠᱟᱛᱮ ᱠᱟᱹᱢᱤᱭᱟᱹ ᱠᱚ ᱛᱟᱦᱮᱸ ᱞᱮᱱᱟ ᱢᱤᱥᱚᱱ ᱥᱟᱨᱱᱟ ᱨᱮᱱ, ᱟᱥᱮᱠᱟ, ᱵᱤᱳ ᱟᱥᱮᱠᱟ ᱟᱱᱫᱚᱯᱩᱨ, ᱟᱨ ᱥᱟᱱᱟᱢ ᱠᱚᱛᱮ ᱱᱚᱣᱟ ᱛᱮᱦᱮᱧ ᱟᱹᱰᱤ ᱱᱟᱯᱟᱭ ᱛᱮ ᱥᱚᱞᱦᱮᱭᱮᱱᱟ ᱟᱨ ᱵᱩᱡᱷᱟᱹᱣᱮᱱᱟ ᱠᱚ᱾ ᱟᱜᱟᱢ ᱫᱤᱱ ᱨᱮ ᱥᱟᱱᱟᱢ ᱠᱚ ᱱᱚᱣᱟ ᱟᱹᱛᱩ ᱨᱮᱱ ᱦᱚᱲ ᱠᱚ ᱥᱟᱞᱟᱜ ᱡᱟᱦᱟᱸᱭ ᱵᱷᱤᱢᱚ ᱦᱮᱢᱵᱨᱚᱢ ᱛᱟᱹᱠᱤᱱ ᱛᱟᱦᱮᱸ ᱞᱮᱱᱟ, ᱟᱠᱚ ᱟᱹᱠᱤᱱ ᱵᱚᱭᱦᱟ ᱵᱷᱤᱛᱨᱤ ᱨᱮ ᱡᱮ ᱛᱟᱦᱮᱸ ᱞᱮᱱᱟ ᱮᱴᱠᱮᱴᱚᱬᱮ, ᱚᱱᱟ ᱠᱚᱞᱮ ᱥᱚᱞᱦᱮ ᱠᱮᱜᱼᱟ᱾ ᱟᱹᱠᱤᱱ ᱦᱚᱸ ᱵᱚᱭᱦᱟ ᱞᱮᱠᱟ ᱠᱤᱱ ᱛᱟᱦᱮᱱᱟ, ᱢᱟᱲᱟᱝ ᱪᱮᱫ ᱞᱮᱠᱟ ᱠᱚ ᱛᱟᱦᱮᱸ ᱞᱮᱱᱟ ᱥᱮᱫᱟᱭ ᱵᱟᱵᱟ ᱛᱟᱠᱚ ᱟᱢᱚᱞ ᱨᱮ, ᱟᱨ ᱟᱹᱛᱩ ᱢᱟᱹᱡᱷᱤ ᱥᱟᱞᱟᱜ ᱡᱟᱦᱟᱸ ᱟᱱᱟᱴ ᱮᱴᱠᱮᱴᱚᱬᱮ ᱛᱟᱦᱮᱸ ᱞᱮᱱᱟ, ᱚᱱᱟ ᱠᱚᱦᱚᱸ ᱞᱮ ᱥᱚᱞᱦᱮ ᱨᱩᱣᱟᱹᱲ ᱠᱮᱜᱼᱟ᱾ ᱢᱟᱹᱡᱷᱤ ᱦᱚᱸ ᱟᱹᱠᱤᱱᱤᱡ ᱦᱚᱯᱚᱱ ᱞᱮᱠᱟ ᱠᱤᱱ ᱫᱚᱦᱚᱭᱟ ᱛᱮᱦᱮᱧ ᱠᱷᱚᱱ, ᱟᱨ ᱡᱚᱛᱚ ᱱᱟᱯᱟᱭ ᱨᱮᱠᱚ ᱛᱟᱦᱮᱱᱟ ᱢᱮᱱᱛᱮ ᱴᱷᱟᱹᱣᱠᱟᱹᱭᱮᱱᱟ ᱱᱚᱰᱮ᱾ ᱟᱪᱪᱷᱟ, ᱟᱵᱚᱣᱟᱜ ᱵᱤᱪᱟᱹᱨ ᱠᱟᱛᱮ ᱜᱮ ᱪᱮᱫ ᱞᱟᱹᱜᱤᱫ ᱵᱚ ᱛᱚᱯᱟᱜᱟ ᱟᱵᱚ? ᱪᱮᱫ ᱫᱚᱨᱠᱟᱨ ᱠᱟᱱᱟ ᱟᱵᱚ ᱫᱚ ᱛᱚᱯᱟᱜ ᱵᱤᱪᱟᱹᱨ ᱠᱚ, ᱟᱪᱟᱨ ᱵᱤᱪᱟᱹᱨ ᱠᱚ? ᱡᱟᱦᱟᱸ ᱱᱤᱛᱚᱜ ᱫᱷᱟᱹᱨᱤᱡ ᱛᱮ ᱟᱵᱚᱣᱟᱜ ᱡᱟᱹᱛᱤ ᱨᱮᱱᱟᱜ ᱵᱤᱪᱟᱹᱨ ᱟᱵᱚ ᱛᱚᱯᱟᱜ ᱨᱮᱭᱟᱜ ᱢᱩᱠᱷᱭᱚ ᱠᱟᱨᱚᱱ ᱫᱚ ᱦᱩᱭᱱᱟ, ᱟᱵᱚ ᱫᱚ ᱥᱟᱨᱱᱟ ᱫᱷᱚᱨᱚᱢ ᱨᱮᱱ ᱦᱚᱲ ᱠᱟᱱᱟ ᱵᱚ, ᱟᱵᱚ ᱫᱚ ᱯᱨᱚᱠᱨᱤᱛᱤ ᱯᱩᱡᱟᱹᱨᱤ ᱦᱚᱲ ᱠᱟᱱᱟ ᱵᱚ, ᱡᱟᱦᱟᱸ ᱯᱷᱚᱞ ᱨᱮ ᱦᱤᱱᱫᱩ ᱫᱷᱚᱨᱢᱚ ᱨᱮᱭᱟᱜ ᱞᱚ ᱤᱫᱤ ᱠᱟᱛᱮ ᱟᱵᱚ ᱵᱟᱵᱚ ᱥᱚᱢᱟᱫᱷᱟᱱ ᱫᱟᱲᱮᱭᱟᱜ ᱠᱟᱱᱟ᱾ ᱡᱮ ᱟᱠᱚᱣᱟᱜ ᱨᱩᱞ ᱟᱨ ᱟᱵᱚᱣᱟᱜ ᱨᱩᱞ ᱫᱚ ᱟᱹᱰᱤ ᱛᱚᱯᱷᱟᱛ ᱜᱮᱭᱟ᱾ ᱠᱚᱥᱴᱚᱢᱟᱨᱤ ᱞᱚ ᱢᱤᱫᱴᱮᱱ ᱡᱟᱦᱟᱸ ᱢᱮᱱᱟᱜᱼᱟ, ᱚᱱᱟ ᱦᱤᱥᱟᱹᱵ ᱛᱮᱵᱚ ᱪᱟᱞᱟᱜ ᱠᱟᱱ ᱠᱷᱟᱱ ᱟᱹᱰᱤ ᱟᱠᱟᱥ ᱯᱟᱛᱟᱞ ᱛᱚᱯᱷᱟᱛ ᱛᱟᱦᱮᱱ ᱠᱟᱱᱟ ᱟᱵᱚᱣᱟᱜ ᱟᱹᱱᱟᱹᱨᱤ ᱨᱮ᱾ ᱡᱮᱦᱮᱛᱩ ᱨᱤᱴᱤᱱ ᱠᱚᱱᱥᱴᱤᱴᱤᱭᱩᱥᱚᱱ ᱟᱨ ᱟᱱᱨᱤᱴᱤᱱ ᱠᱚᱱᱥᱴᱤᱴᱤᱭᱩᱥᱚᱱ, ᱟᱵᱚ ᱫᱚ ᱟᱱᱨᱤᱴᱤᱱ ᱠᱚᱱᱥᱴᱤᱴᱤᱭᱩᱥᱚᱱ ᱵᱚ ᱯᱷᱚᱞᱳᱭᱮᱫᱼᱟ, ᱡᱟᱦᱟᱸ ᱤᱫᱤ ᱠᱟᱛᱮ ᱥᱟᱱᱛᱟᱲᱟᱜ ᱟᱹᱱᱟᱹᱨᱤ ᱡᱟᱦᱟᱸ ᱢᱮᱱᱟᱜᱼᱟ, ᱚᱱᱟ ᱫᱚ ᱦᱤᱱᱫᱩ ᱨᱤᱛᱤ ᱥᱟᱞᱟᱜ ᱫᱚ ᱴᱳᱴᱟᱞᱤ ᱜᱮ ᱵᱟᱭ ᱯᱚᱴᱟᱜ ᱠᱟᱱᱟ᱾ ᱚᱱᱟᱛᱮ ᱟᱠᱚ ᱞᱮᱠᱟ ᱛᱮᱫᱚ ᱵᱟᱵᱚ ᱥᱚᱞᱦᱮ ᱫᱟᱲᱮᱭᱟᱜ ᱠᱟᱱᱟ᱾ ᱚᱱᱟᱛᱮ ᱟᱵᱚᱣᱟᱜ ᱡᱟᱦᱟᱱᱟᱜ ᱮᱴᱠᱮᱴᱚᱬᱮ ᱦᱩᱭᱩᱜᱼᱟ, ᱟᱹᱛᱩ ᱢᱟᱹᱡᱷᱤ ᱜᱮ ᱥᱚᱞᱦᱮᱭᱟᱭ, ᱩᱱᱤᱜᱮ ᱴᱚᱯ ᱢᱳᱥᱴ ᱠᱟᱱᱟᱭ ᱟᱵᱚ ᱮᱰᱢᱤᱱᱤᱥᱴᱨᱮᱥᱚᱱ ᱨᱮᱱ ᱫᱚ᱾ ᱟᱹᱞᱤᱧ ᱟᱹᱱᱫᱷᱟᱹᱨᱤᱭᱟᱹ ᱪᱮᱛᱟᱱ ᱴᱚᱞᱟ ᱢᱟᱹᱡᱷᱤ ᱵᱟᱵᱟ᱾ ᱟᱪᱪᱷᱟ, ᱪᱮᱫ ᱠᱚ ᱚᱱᱠᱟ ᱮᱴᱠᱮᱴᱚᱬᱮ ᱦᱩᱭ ᱞᱮᱱ ᱤᱫᱤ ᱠᱟᱛᱮ ᱛᱮᱦᱮᱧ ᱟᱯᱮ ᱯᱮ ᱩᱱᱟᱹᱜ ᱫᱤᱥᱩᱣᱟᱹ ᱠᱚᱯᱮ ᱦᱚᱦᱚᱣᱟᱫ ᱠᱚ ᱛᱟᱦᱮᱸᱫ, ᱡᱟᱣᱨᱟ ᱞᱮᱱᱟ ᱯᱮ? ᱮᱴᱠᱮᱴᱚᱬᱮ ᱦᱩᱭ ᱞᱮᱱᱟ, ᱢᱤᱫᱴᱟᱝ ᱦᱚᱯᱚᱱ ᱛᱟᱹᱞᱤᱧ ᱠᱮᱥ ᱞᱮᱜᱼᱟ᱾ ᱟᱨ ᱱᱚᱜᱼᱚ ᱱᱚᱝᱠᱟ ᱫᱤᱥᱚᱢ ᱦᱚᱲ ᱠᱚ ᱰᱟᱠᱟᱣ ᱠᱟᱛᱮ, ᱢᱟᱹᱡᱷᱤ ᱯᱟᱨᱜᱟᱱᱟ ᱠᱚ, ᱢᱟᱹᱡᱷᱤ ᱢᱚᱦᱚᱞ ᱠᱚ ᱦᱮᱡ ᱠᱟᱛᱮ ᱱᱚᱣᱟ ᱮᱴᱠᱮᱴᱚᱬᱮᱭᱟᱜ ᱠᱚ ᱛᱮᱦᱮᱧ ᱞᱮ ᱯᱷᱟᱭᱥᱟᱞᱟ ᱠᱮᱜᱼᱟ᱾ ᱱᱚᱣᱟ ᱡᱚ ᱯᱷᱟᱭᱥᱟᱞᱟ ᱱᱚᱣᱟ ᱟᱠᱷᱲᱟ ᱨᱮ ᱛᱮᱦᱮᱧ᱾ ᱟᱪᱪᱷᱟ, ᱱᱚᱣᱟ ᱡᱚ ᱛᱮᱦᱮᱧ ᱱᱚᱰᱮ ᱨᱟᱭ ᱠᱚ ᱮᱢ ᱠᱮᱜᱼᱟ, ᱯᱷᱟᱭᱥᱟᱞᱟ ᱠᱮᱜᱼᱟ ᱠᱚ, ᱱᱚᱣᱟ ᱨᱮ ᱛᱤᱱᱟᱹᱜ ᱠᱩᱥᱤ ᱨᱟᱹᱥᱠᱟᱹ ᱪᱮ ᱪᱮᱫ ᱞᱮᱠᱟ ᱟᱹᱵᱤᱱᱟᱜ ᱢᱚᱱᱮ ᱨᱮ ᱠᱟᱛᱷᱟ? ᱵᱟᱝᱟ, ᱟᱹᱰᱤ ᱠᱩᱥᱤ ᱨᱟᱹᱥᱠᱟᱹ ᱜᱮ ᱱᱚᱣᱟ ᱫᱚ ᱪᱟᱵᱟᱭᱮᱱᱟ, ᱢᱟᱱᱮ ᱱᱟᱯᱟᱭ ᱜᱮ, ᱟᱹᱰᱤ ᱟᱹᱰᱤ ᱨᱟᱹᱥᱠᱟᱹ᱾